ᱡᱟᱦᱟᱸᱭ ᱠᱩᱲᱤ ᱜᱤᱫᱽᱨᱟᱹ ᱟᱡ ᱛᱮᱜᱮ ᱡᱟᱶᱟᱭ ᱜᱚᱝ ᱮᱱᱟᱭ, ᱱᱩᱭᱟᱜ ᱫᱚ ᱵᱟᱯᱞᱟ ᱫᱚ ᱵᱟᱝ ᱦᱩᱭᱩᱜᱼᱟ, ᱵᱟᱦᱟ ᱥᱟᱶ ᱦᱩᱭᱩᱜᱼᱟ᱾ ᱱᱩᱭᱟᱜ ᱚᱲᱟᱜ ᱨᱮ ᱪᱷᱟᱢᱰᱟ ᱵᱟᱝ ᱛᱚᱞᱚᱜᱼᱟ᱾ ᱠᱚᱲᱟ ᱚᱲᱟᱜ ᱨᱮᱜᱮ ᱡᱟ ᱵᱟᱯᱞᱟᱜᱼᱟ, ᱚᱸᱰᱮ ᱪᱷᱟᱢᱰᱟ ᱵᱟᱝ ᱛᱚᱞᱚᱜᱼᱟ᱾ ᱠᱟᱨᱚᱱ ᱪᱷᱟᱢᱰᱟ, ᱫᱟᱹᱲᱩᱣᱟᱹ, ᱥᱟᱫᱚᱢ ᱡᱚᱛᱚ ᱠᱤᱱ ᱛᱟᱞᱚᱢ ᱯᱟᱨᱚᱢ ᱟᱠᱟᱫᱟ᱾ ᱱᱩᱠᱤᱱᱟᱜ ᱫᱚ ᱵᱟᱦᱟ ᱥᱟᱶ ᱦᱩᱭᱩᱜᱼᱟ᱾ ᱢᱤᱫᱴᱟᱝ ᱠᱩᱲᱤ ᱜᱤᱫᱽᱨᱟᱹ ᱟᱡᱛᱮ ᱜᱚᱝ ᱞᱮᱱᱠᱷᱟᱱ ᱫᱚ ᱪᱮᱫ ᱵᱚᱱ ᱞᱟᱹᱭᱟ? ᱜᱟᱱᱟᱰᱤ ᱛᱟᱞᱚᱢ ᱯᱟᱨᱚᱢ ᱟᱠᱟᱫᱟ᱾ ᱜᱟᱱᱟᱰᱤ ᱛᱟᱞᱚᱢ ᱯᱟᱨᱚᱢ ᱟᱠᱟᱫᱟ ᱢᱚᱛᱞᱚᱵ ᱰᱟᱺᱜᱩᱣᱟᱹ ᱠᱩᱲᱤ ᱜᱤᱫᱽᱨᱟᱹ ᱫᱚ ᱟᱡᱛᱮ ᱜᱟᱱᱟᱰᱤ ᱯᱟᱨᱚᱢ ᱠᱟᱛᱮ ᱵᱟᱭ ᱪᱟᱞᱟᱜᱼᱟ ᱡᱟᱶᱟᱭ ᱚᱲᱟᱜ᱾ ᱛᱚ ᱜᱟᱱᱟᱰᱤ ᱛᱩᱞ ᱯᱟᱨᱚᱢᱮ ᱦᱩᱭᱩᱜᱼᱟ᱾ ᱚᱠᱚᱭ ᱠᱚ ᱛᱩᱞᱮᱭᱟ? ᱵᱟᱦᱚᱧᱦᱟᱨ ᱛᱮᱫ ᱛᱟᱠᱚ ᱠᱚ ᱛᱩᱞᱮᱭᱟ᱾ ᱛᱟᱦᱞᱮ ᱡᱟᱦᱟᱸᱭ ᱠᱩᱲᱤ ᱜᱤᱫᱽᱨᱟᱹ ᱟᱡᱛᱮ ᱜᱟᱱᱟᱰᱤ ᱛᱟᱞᱚᱢ ᱯᱟᱨᱚᱢ ᱠᱟᱛᱮ ᱜᱚᱝ ᱮᱱ ᱠᱷᱟᱱ ᱫᱚ ᱱᱩᱭ ᱫᱚ ᱥᱟᱫᱚᱢ, ᱱᱩᱭ ᱫᱚ ᱫᱟᱹᱲᱩᱣᱟᱹ ᱠᱳᱱᱳ ᱫᱤᱱ ᱵᱟᱭ ᱧᱟᱢᱟ᱾ ᱵᱟᱵᱟ ᱦᱩᱭᱩᱜ ᱨᱮᱱᱟᱜ ᱯᱟᱞᱟ ᱜᱮ ᱵᱟᱯᱟᱞᱟ᱾ ᱱᱩᱭ ᱡᱟᱦᱟᱸᱭ ᱠᱩᱲᱤ ᱜᱤᱫᱽᱨᱟᱹ ᱟᱡᱛᱮ ᱥᱮᱱ ᱠᱟᱛᱮ ᱡᱟᱦᱟᱸ ᱴᱷᱮᱱᱮ ᱜᱚᱝ ᱞᱮᱱᱠᱷᱟᱱ ᱫᱚ ᱱᱩᱭᱟᱜ ᱵᱟᱨᱮ ᱤᱛᱟᱹᱫ ᱵᱟᱝ ᱪᱟᱞᱚᱜᱼᱟ, ᱱᱩᱭᱟᱜ ᱡᱚᱜᱽ ᱢᱟᱹᱡᱷᱤ ᱥᱤᱨᱯᱟᱹ ᱵᱟᱝ ᱪᱟᱞᱚᱜᱼᱟ᱾ ᱡᱟᱦᱟᱸᱭ ᱠᱩᱲᱤ ᱜᱤᱫᱽᱨᱟᱹ ᱟᱡ ᱛᱮᱜᱮ ᱡᱟᱶᱟᱭ ᱜᱚᱝ ᱮᱱᱟᱭ, ᱱᱩᱭᱟᱜ ᱫᱚ ᱵᱟᱯᱞᱟ ᱫᱚ ᱵᱟᱝ ᱦᱩᱭᱩᱜᱼᱟ, ᱵᱟᱦᱟ ᱥᱟᱶ ᱦᱩᱭᱩᱜᱼᱟ᱾ ᱱᱩᱭᱟᱜ ᱚᱲᱟᱜ ᱨᱮ ᱪᱷᱟᱢᱰᱟ ᱵᱟᱝ ᱛᱚᱞᱚᱜᱼᱟ᱾ ᱠᱚᱲᱟ ᱚᱲᱟᱜ ᱨᱮᱜᱮ ᱡᱟ ᱵᱟᱯᱞᱟᱜᱼᱟ, ᱚᱸᱰᱮ ᱪᱷᱟᱢᱰᱟ ᱵᱟᱝ ᱛᱚᱞᱚᱜᱼᱟ᱾ ᱠᱟᱨᱚᱱ ᱪᱷᱟᱢᱰᱟ, ᱫᱟᱹᱲᱩᱣᱟᱹ, ᱥᱟᱫᱚᱢ ᱡᱚᱛᱚ ᱠᱤᱱ ᱛᱟᱞᱚᱢ ᱯᱟᱨᱚᱢ ᱟᱠᱟᱫᱟ᱾ ᱱᱩᱠᱤᱱᱟᱜ ᱫᱚ ᱵᱟᱦᱟ ᱥᱟᱶ ᱦᱩᱭᱩᱜᱼᱟ᱾ ᱢᱤᱫᱴᱟᱝ ᱠᱩᱲᱤ ᱜᱤᱫᱽᱨᱟᱹ ᱟᱡᱛᱮ ᱜᱚᱝ ᱞᱮᱱᱠᱷᱟᱱ ᱫᱚ ᱪᱮᱫ ᱵᱚᱱ ᱞᱟᱹᱭᱟ? ᱜᱟᱱᱟᱰᱤ ᱛᱟᱞᱚᱢ ᱯᱟᱨᱚᱢ ᱟᱠᱟᱫᱟ᱾ ᱜᱟᱱᱟᱰᱤ ᱛᱟᱞᱚᱢ ᱯᱟᱨᱚᱢ ᱟᱠᱟᱫᱟ ᱢᱚᱛᱞᱚᱵ ᱰᱟᱺᱜᱩᱣᱟᱹ ᱠᱩᱲᱤ ᱜᱤᱫᱽᱨᱟᱹ ᱫᱚ ᱟᱡᱛᱮ ᱜᱟᱱᱟᱰᱤ ᱯᱟᱨᱚᱢ ᱠᱟᱛᱮ ᱵᱟᱭ ᱪᱟᱞᱟᱜᱼᱟ ᱡᱟᱶᱟᱭ ᱚᱲᱟᱜ᱾ ᱱᱩᱭ ᱫᱚ ᱜᱟᱱᱟᱰᱤ ᱛᱩᱞ ᱯᱟᱨᱚᱢᱮ ᱦᱩᱭᱩᱜᱼᱟ᱾ ᱚᱠᱚᱭ ᱠᱚ ᱛᱩᱞᱮᱭᱟ? ᱵᱟᱦᱚᱧᱦᱟᱨ ᱛᱮᱫ ᱛᱟᱠᱚ ᱠᱚ ᱛᱩᱞᱮᱭᱟ᱾ ᱛᱟᱦᱞᱮ ᱡᱟᱦᱟᱸᱭ ᱠᱩᱲᱤ ᱜᱤᱫᱽᱨᱟᱹ ᱟᱡᱛᱮ ᱜᱟᱱᱟᱰᱤ ᱛᱟᱞᱚᱢ ᱯᱟᱨᱚᱢ ᱠᱟᱛᱮ ᱜᱚᱝ ᱮᱱ ᱠᱷᱟᱱ ᱫᱚ ᱱᱩᱭ ᱫᱚ ᱥᱟᱫᱚᱢ, ᱱᱩᱭ ᱫᱚ ᱫᱟᱹᱲᱩᱣᱟᱹ ᱠᱳᱱᱳ ᱫᱤᱱ ᱵᱟᱭ ᱧᱟᱢᱟ᱾ ᱱᱩᱭᱟᱜ ᱵᱟᱯᱞᱟ ᱦᱩᱭᱩᱜᱼᱟ, ᱴᱷᱟᱹᱠᱩᱨᱟᱜ ᱛᱤ ᱨᱮ ᱦᱩᱭᱩᱜᱼᱟ᱾ ᱴᱷᱟᱹᱠᱩᱨᱟᱜ ᱛᱤ ᱪᱮᱫ ᱠᱟᱱᱟ? ᱥᱟᱨᱡᱚᱢ ᱥᱟᱠᱟᱢ ᱨᱮ ᱦᱩᱭᱩᱜᱼᱟ᱾ ᱥᱟᱨᱡᱚᱢ ᱯᱟᱛᱲᱟ ᱨᱮ ᱠᱩᱲᱤ ᱠᱚ ᱛᱤᱸᱜᱟᱹᱭᱟ ᱯᱚᱥᱪᱤᱢ ᱥᱮᱫ ᱥᱟᱢᱟᱝ ᱠᱟᱛᱮ᱾ ᱥᱟᱨᱡᱚᱢ ᱥᱟᱠᱟᱢ ᱨᱮ ᱠᱚᱲᱟᱭ ᱛᱤᱸᱜᱩᱱᱟ ᱯᱩᱵ ᱥᱮᱫ ᱥᱟᱢᱟᱝ ᱠᱟᱛᱮ᱾ ᱯᱩᱵ ᱫᱤᱥᱚᱢ ᱨᱮ ᱥᱤᱸᱫᱩᱨ ᱪᱟᱞᱚᱜᱼᱟ᱾ ᱠᱚᱲᱟ ᱱᱟᱯᱟᱛ ᱛᱮ ᱡᱚᱡᱚᱢ ᱫᱤᱫᱽᱨᱟᱹ ᱠᱷᱚᱱᱟᱜ ᱥᱤᱸᱫᱩᱨ ᱥᱟᱠᱟᱢᱮ ᱪᱟᱞᱟᱭᱟ᱾ ᱩᱱᱤ ᱚᱸᱰᱮ ᱠᱷᱚᱱᱮ ᱵᱚᱦᱚᱜ ᱨᱮ ᱥᱤᱸᱫᱩᱨᱟᱭᱟ, ᱢᱮᱲᱦᱮᱫ ᱥᱟᱠᱟᱢᱮ ᱦᱚᱨᱚᱜ ᱟᱭᱟ᱾ ᱵᱟᱵᱟ ᱦᱩᱭᱩᱜ ᱨᱮᱱᱟᱜ ᱯᱟᱞᱟ ᱜᱮ ᱵᱟ ᱯᱟᱞᱟ᱾ ᱡᱟᱦᱟᱸ ᱥᱤᱸᱫᱩᱨ ᱥᱟᱠᱟᱢ ᱵᱟᱵᱟ ᱴᱷᱮᱱ ᱛᱟᱦᱮᱸ ᱠᱟᱱᱟ, ᱟᱡ ᱵᱟᱵᱟᱭ ᱪᱟᱞ ᱟᱫᱮ ᱛᱟᱦᱮᱱ, ᱱᱩᱭ ᱟᱨᱦᱚᱸ ᱱᱚᱣᱟᱭ ᱪᱟᱞ ᱨᱩᱣᱟᱹᱲᱟᱭ ᱠᱟᱱᱟ ᱦᱚᱯᱚᱱ ᱛᱮᱫ, ᱢᱮᱛᱟᱭ ᱠᱟᱱᱟ, "ᱢᱟ ᱟᱢ ᱵᱟᱵᱟᱜ ᱢᱮ᱾" ᱵᱟᱵᱟᱜ ᱨᱮᱱᱟᱜ ᱯᱟᱞᱟᱭ, ᱢᱟᱱᱮ ᱟᱹᱭᱫᱟᱹᱨ ᱮ ᱪᱟᱞᱟᱭ ᱠᱷᱟᱹᱛᱤᱨ ᱛᱮ ᱟᱵᱚᱣᱟᱜ ᱫᱚ ᱵᱟᱯᱞᱟ ᱫᱚ, ᱵᱟ ᱯᱟᱞᱟ ᱫᱚ ᱵᱟᱯᱞᱟ ᱠᱚ ᱢᱮᱛᱟᱜᱼᱟ᱾ ᱱᱚᱣᱟ ᱵᱟᱯᱞᱟ ᱫᱚ ᱫᱩᱣᱟᱹᱨ ᱥᱤᱸᱫᱩᱨ ᱵᱟᱯᱞᱟᱜᱼᱟ, ᱛᱚᱵᱮ ᱮᱱᱟᱝ ᱫᱟᱹᱲᱩᱣᱟᱹ ᱥᱟᱫᱚᱢ ᱦᱤᱡᱩᱜᱼᱟ᱾ ᱟᱡᱛᱮ ᱥᱮᱱ ᱮᱱᱟ᱾ ᱱᱩᱭ ᱡᱟᱦᱟᱸᱭ ᱠᱩᱲᱤ ᱜᱤᱫᱽᱨᱟᱹ ᱟᱡᱛᱮ ᱥᱮᱱ ᱠᱟᱛᱮ ᱡᱟᱦᱟᱸ ᱴᱷᱮᱱᱮ ᱜᱚᱝ ᱞᱮᱱᱠᱷᱟᱱ ᱫᱚ ᱱᱩᱭᱟᱜ ᱵᱟᱨᱮ ᱤᱛᱟᱹᱫ ᱵᱟᱝ ᱪᱟᱞᱚᱜᱼᱟ, ᱱᱩᱭᱟᱜ ᱡᱚᱜᱽ ᱢᱟᱹᱡᱷᱤ ᱥᱤᱨᱯᱟᱹ ᱵᱟᱝ ᱪᱟᱞᱚᱜᱼᱟ᱾ ᱵᱟᱨᱮ ᱛᱮᱫ ᱡᱟᱦᱟᱸ ᱟᱜᱽᱞᱟᱣ ᱫᱚᱦᱚ ᱞᱮᱫ ᱫᱚ ᱵᱟᱭ ᱫᱚᱦᱚ ᱠᱟᱫ ᱛᱮ ᱩᱱᱤ ᱤᱛᱟᱹᱫ ᱵᱟᱭ ᱧᱟᱢᱟ, ᱵᱟᱨᱮ ᱤᱛᱟᱹᱫ ᱢᱤᱦᱩ ᱵᱟᱭ ᱧᱟᱢᱟ᱾ ᱟᱢ ᱪᱮᱫᱟᱜ ᱵᱟᱢ ᱟᱴᱚᱠ ᱫᱚᱦᱚ ᱞᱮᱫᱟ? ᱱᱩᱭ ᱵᱟᱞᱟ ᱡᱟᱦᱟᱸᱭ ᱵᱟᱨᱮ ᱤᱛᱟᱹᱫ ᱟᱛᱟᱝᱟ, ᱱᱩᱭ ᱡᱟᱶᱟᱭ ᱯᱳᱭᱞᱳ ᱩᱱᱤ ᱥᱚᱸᱜᱮ ᱢᱳᱠᱟᱵᱤᱞᱟᱜᱼᱟᱭ, ᱥᱟᱫᱚᱢ ᱪᱮᱛᱟᱱ ᱨᱮ ᱱᱩᱠᱤᱱ ᱠᱤᱱ ᱪᱷᱟᱢᱰᱟ ᱞᱟᱛᱟᱨ ᱨᱮᱠᱤᱱ ᱠᱚᱞᱟ ᱠᱩᱞᱤᱜᱼᱟ, ᱫᱟᱹᱲᱦᱤ ᱠᱤᱱ ᱪᱟᱯᱟᱞᱟ, ᱛᱚᱵᱮ ᱮᱱᱟ ᱩᱱᱤ ᱥᱤᱸᱫᱽᱨᱟᱹ ᱫᱟᱱᱮ ᱟᱲᱟᱜ ᱟᱭᱟ᱾ ᱡᱚᱜᱽ ᱢᱟᱹᱡᱷᱤ ᱥᱤᱨᱯᱟᱹ ᱚᱸᱰᱮ ᱰᱷᱟᱞᱟᱭ, ᱡᱚᱜᱽ ᱢᱟᱹᱡᱷᱤ ᱡᱚᱛᱚ ᱠᱷᱚᱱ ᱩᱱᱤᱭᱟᱜ ᱥᱤᱨᱯᱟᱹ ᱵᱟᱠᱚ ᱮᱢᱟᱭᱟ, ᱩᱱᱤ ᱦᱚᱨ ᱵᱟᱭ ᱟᱲᱟᱜᱟ᱾ ᱛᱟᱦᱞᱮ ᱱᱚᱣᱟ ᱫᱚ ᱡᱚᱠᱷᱚᱱ ᱫᱩᱣᱟᱹᱨ ᱥᱤᱸᱫᱩᱨ ᱵᱟᱯᱞᱟ ᱦᱩᱭᱩᱜᱼᱟ, ᱩᱱ ᱨᱮᱜᱮ ᱪᱚᱞᱚᱜᱼᱟ᱾